ᱡᱚᱦᱟᱨ, ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱮᱢ ᱞᱟᱭᱤᱵᱷ 63 ᱤᱭᱩᱴᱤᱭᱩᱵᱽ ᱪᱮᱱᱮᱞ ᱨᱮ᱾ ᱟᱨ ᱤᱧ ᱢᱚᱱᱮ ᱟᱠᱟᱫᱼᱟ ᱡᱮ ᱱᱤᱭᱟᱹ 30ᱥᱮ ᱡᱩᱱ ᱨᱮᱭᱟᱜ ᱡᱟᱦᱟᱸ ᱰᱟᱝᱠᱟ ᱵᱟᱡᱟᱣ ᱮᱱᱟ, 30ᱥᱮ ᱡᱩᱱ ᱵᱚᱞᱚᱭᱮᱱᱟ, ᱡᱩᱱ ᱢᱟᱹᱦᱱᱟᱹ ᱨᱮᱭᱟᱜ, ᱢᱮᱱᱫᱚ ᱦᱩᱞ ᱢᱟᱦᱟ ᱨᱮᱭᱟᱜ ᱢᱟᱹᱦᱱᱟᱹ ᱵᱚᱞᱚᱭᱮᱱᱟ, ᱱᱚᱣᱟ ᱢᱮᱱ ᱨᱮᱭᱟᱜ ᱠᱟᱛᱷᱟ ᱫᱚ ᱤᱧᱟᱹᱜ ᱫᱚ᱾ ᱟᱨ 2ᱥᱨᱟ ᱡᱩᱱ, ᱡᱟᱦᱟᱸ 2ᱥᱨᱟ ᱡᱩᱱ ᱛᱟᱦᱮᱸ ᱠᱟᱱᱟ, ᱡᱟᱦᱟᱸ ᱥᱟᱞᱠᱷᱟᱱ ᱢᱩᱨᱢᱩᱣᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱟᱨ ᱥᱟᱞᱠᱷᱟᱱ ᱢᱩᱨᱢᱩᱣᱟᱜ ᱡᱟᱱᱟᱢ ᱢᱟᱦᱟ ᱱᱚᱝᱠᱟ ᱠᱚ ᱢᱟᱱᱟᱣ ᱠᱮᱫᱟ ᱡᱮ ᱡᱤᱣᱮᱫ ᱵᱚᱸᱜᱟ ᱢᱮᱱ ᱡᱟᱱᱟᱢ ᱢᱟᱦᱟ, ᱡᱤᱣᱮᱫ ᱵᱚᱸᱜᱟ ᱡᱟᱱᱟᱢ ᱢᱟᱦᱟ ᱢᱮᱱᱛᱮ ᱠᱚ ᱢᱟᱱᱟᱣ ᱠᱮᱫᱟ᱾ ᱟᱯᱮ ᱵᱷᱤᱰᱤᱭᱳ ᱦᱚᱸᱯᱮ ᱧᱟᱢᱟ, ᱟᱯᱮ ᱯᱮ ᱧᱮᱞᱟ ᱦᱟᱸᱜ, ᱵᱷᱤᱰᱤᱭᱳ ᱦᱚᱸᱧ ᱧᱮᱞ ᱦᱚᱪᱚ ᱯᱮᱭᱟ᱾ ᱛᱚ ᱥᱟᱹᱨᱤ ᱠᱟᱛᱷᱟ ᱱᱚᱣᱟ ᱠᱟᱱᱟ ᱡᱮ ᱥᱟᱞᱠᱷᱟᱱ ᱢᱩᱨᱢᱩᱣᱟᱜ ᱡᱟᱦᱟᱸ ᱫᱚ ᱟᱭᱰᱤᱭᱳᱞᱚᱡᱤ ᱢᱮᱱᱟᱜᱼᱟ, ᱡᱮ ᱟᱪᱟᱨ ᱵᱤᱪᱟᱹᱨ ᱨᱮᱭᱟᱜ ᱡᱟᱦᱟᱸ ᱢᱮᱱᱟᱜᱼᱟ, ᱚᱱᱟ ᱫᱚ ᱮᱠᱫᱚᱢ ᱛᱮ ᱠᱷᱟᱥ ᱥᱟᱱᱛᱟᱲ ᱠᱚᱣᱟᱜ ᱵᱚᱸᱜᱟ ᱵᱩᱨᱩ, ᱥᱚᱢᱟᱡᱽ, ᱥᱚᱝᱥᱠᱨᱤᱛᱤ ᱵᱟᱧᱪᱟᱣ ᱨᱮᱭᱟᱜ ᱵᱤᱪᱟᱹᱨ ᱫᱷᱟᱨᱟ ᱥᱚᱸᱜᱮ ᱟᱹᱰᱤ ᱟᱸᱴ ᱡᱩᱨᱤᱜ ᱠᱟᱱ ᱛᱟᱭᱟ ᱟᱨ ᱟᱹᱰᱤ ᱢᱤᱞᱟᱹᱜ ᱠᱟᱱ ᱛᱟᱭᱟ᱾ ᱮᱠᱢᱟᱛᱨᱚ ᱱᱚᱣᱟ ᱠᱚ ᱵᱤᱪᱟᱹᱨ ᱫᱷᱟᱨᱟ, ᱥᱟᱞᱠᱷᱟᱱ ᱢᱩᱨᱢᱩᱣᱟᱜ ᱞᱮᱠᱟᱱᱟᱜ ᱟᱭᱰᱤᱭᱳᱞᱚᱡᱤ ᱟᱨ ᱵᱤᱪᱟᱹᱨ ᱫᱷᱟᱨᱟ ᱞᱮᱠᱟᱱᱟᱜ ᱛᱮᱜᱮ ᱥᱟᱱᱛᱟᱲ ᱥᱚᱢᱟᱡᱽ ᱫᱚ ᱞᱟᱦᱟ ᱫᱟᱲᱮᱭᱟᱜᱼᱟ, ᱰᱮᱵᱷᱞᱚᱯ ᱫᱟᱲᱮᱭᱟᱜᱼᱟ ᱟᱨ ᱠᱩᱥᱤᱥ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱟᱹᱰᱤᱜᱟᱱ ᱦᱚᱲ ᱥᱟᱞᱠᱷᱟᱱ ᱢᱩᱨᱢᱩ ᱵᱟᱯᱮ ᱠᱩᱥᱤᱣᱟᱭᱟ, ᱟᱞᱚᱯᱮ ᱠᱩᱥᱤᱣᱟᱭᱟ, ᱚᱱᱟ ᱦᱚᱸ ᱴᱷᱤᱠ ᱜᱮᱭᱟ, ᱢᱮᱱᱠᱷᱟᱱ ᱩᱱᱤ ᱞᱮᱠᱟ ᱚᱱᱟ ᱞᱮᱠᱟᱱᱟᱜ ᱟᱭᱰᱤᱭᱳᱞᱚᱡᱤ ᱥᱮ ᱚᱱᱠᱟ ᱞᱮᱠᱟᱱᱟᱜ ᱵᱤᱪᱟᱹᱨ ᱫᱷᱟᱨᱟ ᱥᱚᱢᱟᱡᱽ ᱨᱮ ᱞᱟᱹᱜᱩᱭ ᱛᱟᱵᱚᱱ ᱯᱮ ᱟᱨ ᱥᱚᱢᱟᱡᱽ ᱞᱟᱦᱟᱭ ᱛᱟᱵᱚᱱ ᱯᱮ᱾ ᱟᱨ ᱱᱩᱭ ᱡᱟᱦᱟᱸᱭ ᱡᱤᱣᱮᱫ ᱵᱚᱸᱜᱟ ᱡᱟᱱᱟᱢ ᱢᱟᱦᱟ 2ᱥᱨᱟ ᱡᱩᱱ, ᱱᱚᱣᱟ ᱠᱚ ᱢᱟᱱᱟᱣ ᱠᱮᱫ, ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱯᱮ ᱠᱚᱢᱮᱱᱴ ᱨᱮ ᱡᱟᱹᱨᱩᱲ ᱥᱟᱨ ᱠᱚ ᱥᱟᱹᱜᱩᱱ ᱠᱚ, ᱡᱤᱣᱮᱫ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ, ᱡᱤᱣᱮᱫ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ, ᱥᱟᱨᱱᱟ ᱫᱷᱚᱨᱚᱢ ᱜᱩᱨᱩ ᱡᱤᱛᱠᱟᱹᱨ, ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱛᱠᱟᱹᱨ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ, ᱡᱤᱣᱮᱫ ᱵᱚᱸᱜᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱢᱟ ᱟᱹᱰᱤ ᱟᱹᱰᱤ ᱥᱟᱨᱦᱟᱣ᱾ ᱟᱨ ᱟᱯᱟᱱ ᱟᱹᱯᱤᱱ ᱡᱟᱭᱜᱟ ᱨᱮᱵᱚᱱ ᱫᱩᱲᱩᱵ ᱨᱩᱣᱟᱹᱲᱚᱜ ᱢᱟ᱾